ᱥᱟᱱᱟᱢ ᱠᱚ ᱡᱚᱦᱟᱨ᱾ ᱞᱟᱜᱽᱬᱮ ᱫᱚ ᱚᱠᱟ ᱵᱚᱱ ᱢᱮᱛᱟᱜ ᱠᱟᱱᱟ, ᱚᱠᱟ ᱠᱷᱚᱱᱟᱜ ᱦᱮᱡ ᱟᱠᱟᱱᱟ, ᱟᱨ ᱞᱟᱜᱽᱬᱮ ᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ, ᱚᱱᱟ ᱠᱚᱫᱚ ᱪᱮᱫ ᱪᱮᱫ, ᱥᱟᱱᱟᱢᱟᱜ ᱠᱩᱠᱞᱤ ᱨᱮᱱᱟᱜ ᱛᱮᱞᱟ ᱥᱟᱶᱛᱮ ᱞᱟᱜᱽᱬᱮ ᱨᱮᱱᱟᱜ ᱟᱭᱢᱟ ᱜᱟᱱ ᱞᱟᱹᱠᱛᱤᱭᱟᱱᱟᱜ ᱵᱟᱰᱟᱭ ᱛᱮᱱᱟᱜ ᱠᱚᱵᱚᱱ ᱵᱟᱰᱟᱭ ᱡᱚᱝᱟ ᱱᱚᱣᱟ ᱵᱷᱤᱰᱤᱭᱳ ᱛᱟᱞᱟᱛᱮ᱾ ᱫᱮᱞᱟ ᱛᱚᱵᱮ ᱵᱷᱤᱰᱤᱭᱳ ᱫᱚ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱞᱟᱜᱽᱬᱮ᱾ ᱞᱟᱜᱽᱬᱮ ᱮᱱᱮᱡ ᱥᱮᱨᱮᱧ ᱫᱚ ᱵᱟᱵᱩᱞᱟᱞ ᱢᱩᱨᱢᱩ ᱟᱹᱫᱤᱵᱟᱹᱥᱤ ᱛᱟᱹᱠᱤᱱᱟᱜ ᱞᱟᱹᱭ ᱞᱮᱠᱟᱛᱮ ᱞᱟᱜᱽᱬᱮ ᱟᱹᱲᱟᱹ ᱫᱚ ᱞᱟᱸᱜᱟ ᱟᱨ ᱮᱲᱮ ᱥᱚᱵᱫᱚ ᱠᱷᱚᱱᱟᱜ ᱜᱮ ᱦᱮᱡ ᱟᱠᱟᱱᱟ᱾ ᱞᱟᱸᱜᱟ ᱮᱲᱮ ᱞᱟᱹᱜᱤᱫ ᱛᱮ ᱦᱚᱲ ᱦᱚᱯᱚᱱ ᱡᱟᱦᱟᱸ ᱥᱮᱨᱮᱧ ᱨᱮᱠᱚ ᱮᱦᱚᱵ ᱟᱠᱟᱫᱟ, ᱚᱱᱟ ᱜᱮ ᱞᱟᱜᱽᱬᱮ ᱥᱮᱨᱮᱧ ᱠᱚ ᱢᱮᱛᱟᱜᱼᱟ᱾ ᱞᱟᱸᱜᱟ ᱮᱲᱮ ᱥᱚᱵᱫᱚ ᱜᱮ ᱢᱮᱱ ᱢᱮᱱᱛᱮ ᱞᱟᱜᱽᱬᱮ ᱦᱩᱭ ᱟᱠᱟᱱᱟ᱾ ᱥᱟᱶᱛᱟ ᱨᱮᱱᱟᱜ ᱡᱷᱚᱛᱚ ᱠᱷᱚᱱ ᱢᱟᱨᱟᱝ ᱮᱱᱮᱡ ᱥᱮᱨᱮᱧ ᱫᱚ ᱫᱷᱚᱨᱚᱢ ᱞᱟᱜᱽᱬᱮ᱾ ᱞᱟᱜᱽᱬᱮ ᱮᱱᱮᱡ ᱥᱮᱨᱮᱧ ᱨᱮᱱᱟᱜ ᱮᱛᱚᱦᱚᱵ ᱚᱠᱟᱨᱮ ᱟᱨ ᱪᱮᱫᱟᱜ ᱦᱩᱭ ᱮᱱᱟ, ᱱᱚᱣᱟ ᱛᱮᱞᱟ ᱫᱚ ᱱᱚᱣᱟ ᱥᱮᱨᱮᱧ ᱛᱟᱞᱟ ᱛᱮᱜᱮ ᱵᱚ ᱵᱟᱰᱟᱭᱟ᱾ ᱚᱠᱟᱨᱮᱢ ᱚᱢᱚᱱ ᱞᱮᱱᱟ ᱞᱟᱜᱽᱬᱮ, ᱚᱠᱟᱨᱮᱢ ᱡᱟᱱᱟᱢ ᱞᱮᱱᱟ ᱞᱟᱜᱽᱬᱮ, ᱞᱟᱸᱜᱟ ᱮᱲᱮ ᱞᱟᱜᱽᱬᱮ, ᱞᱟᱸᱜᱟ ᱮᱲᱮ ᱞᱟᱜᱽᱬᱮ ᱫᱚ᱾ ᱯᱤᱯᱤᱲᱤᱢ ᱚᱢᱚᱱ ᱞᱮᱱᱟ ᱞᱟᱜᱽᱬᱮ, ᱯᱤᱯᱤᱲᱤᱢ ᱡᱟᱱᱟᱢ ᱞᱮᱱᱟ ᱞᱟᱜᱽᱬᱮ, ᱞᱟᱸᱜᱟ ᱮᱲᱮ ᱞᱟᱜᱽᱬᱮ, ᱞᱟᱸᱜᱟ ᱮᱲᱮ ᱞᱟᱜᱽᱬᱮ ᱫᱚ᱾ ᱛᱮᱞᱟ ᱧᱟᱢᱚᱜ ᱠᱟᱱᱟ ᱡᱮ ᱦᱤᱦᱤᱲᱤ ᱯᱤᱯᱤᱲᱤ ᱥᱟᱱᱛᱟᱲ ᱟᱜ ᱮᱛᱚᱦᱚᱵ ᱡᱟᱱᱟᱢ ᱴᱷᱟᱶ ᱨᱮᱜᱮ ᱞᱟᱜᱽᱬᱮ ᱨᱮᱱᱟᱜ ᱡᱟᱱᱟᱢ ᱫᱚ ᱦᱩᱭ ᱟᱠᱟᱱᱟ᱾ ᱥᱟᱱᱛᱟᱲ ᱡᱟᱹᱛ ᱟᱜ ᱩᱯᱨᱩᱢ ᱥᱚᱫᱚᱨ ᱨᱮ ᱞᱟᱠᱪᱟᱨ ᱫᱚ ᱟᱹᱰᱤ ᱢᱟᱨᱟᱝᱼᱟ᱾ ᱞᱟᱠᱪᱟᱨ ᱜᱮ ᱢᱤᱫᱴᱟᱝ ᱡᱟᱹᱛ ᱟᱜ ᱩᱯᱨᱩᱢ ᱮ ᱫᱚᱦᱚᱭᱟ᱾ ᱞᱟᱜᱽᱬᱮ ᱮᱱᱮᱡ ᱫᱚ ᱵᱟᱨ ᱨᱚᱠᱚᱢ ᱛᱮᱵᱚᱱ ᱦᱟᱹᱴᱤᱧ ᱫᱟᱲᱮᱭᱟᱜᱼᱟ, ᱡᱮᱞᱮᱠᱟ ᱞᱟᱸᱜᱟ ᱮᱲᱮ ᱞᱟᱜᱽᱬᱮ ᱟᱨ ᱢᱤᱫ ᱫᱚ ᱦᱩᱭᱩᱜ ᱠᱟᱱᱟ ᱫᱷᱚᱨᱚᱢ ᱞᱟᱜᱽᱬᱮ᱾ ᱱᱤᱛᱚᱜ ᱫᱚ ᱞᱟᱸᱜᱟ ᱮᱲᱮ ᱞᱟᱜᱽᱬᱮ ᱤᱫᱤ ᱠᱟᱛᱮ ᱵᱚᱱ ᱵᱟᱰᱟᱭᱟ᱾ ᱱᱚᱣᱟ ᱞᱟᱜᱽᱬᱮ ᱫᱚ ᱞᱟᱹᱭ ᱨᱮᱱᱟᱜ ᱫᱚ ᱵᱟᱝ ᱠᱟᱱᱟ᱾ ᱱᱚᱣᱟ ᱨᱮᱱᱟᱜ ᱴᱷᱟᱶ, ᱫᱤᱱ ᱪᱮ ᱚᱠᱛᱚ ᱫᱚ ᱵᱟᱹᱱᱩᱜ ᱟᱹᱱᱤᱡ᱾ 12 ᱪᱟᱸᱫᱚ ᱜᱮ ᱮᱱᱮᱡ ᱥᱮᱨᱮᱧ ᱫᱚ ᱜᱟᱱᱚᱜ ᱜᱮᱭᱟ᱾ ᱟᱵᱚ ᱫᱚ ᱡᱟᱨᱜᱮ ᱡᱟᱹᱯᱩᱫ ᱫᱤᱱ ᱵᱟᱹᱫᱽ ᱠᱷᱮᱛ ᱠᱚᱨᱮ ᱵᱚᱱ ᱠᱟᱹᱢᱤᱭᱟ ᱟᱨ ᱥᱤᱛᱩᱝ ᱡᱚᱦᱚᱜ ᱫᱚ ᱵᱤᱨ ᱵᱩᱨᱩ ᱠᱚᱨᱮ ᱱᱟᱱᱟ ᱦᱩᱱᱟᱹᱨ ᱵᱚᱱ ᱫᱩᱠᱷᱢᱟᱹᱭᱟ᱾ ᱩᱱ ᱡᱚᱦᱚᱜ ᱨᱮᱸᱜᱮᱡ ᱛᱮᱛᱟᱝ ᱟᱨ ᱟᱹᱲᱤᱥ ᱢᱚᱱᱮ ᱠᱚ ᱦᱤᱲᱤᱧ ᱥᱮ ᱫᱮᱭᱟᱭ ᱞᱟᱹᱜᱤᱫ ᱛᱮ ᱞᱟᱜᱽᱬᱮ ᱵᱚ ᱮᱱᱮᱡᱼᱟ᱾ ᱚᱱᱠᱟ ᱜᱮ ᱦᱚᱲᱢᱚ ᱨᱮᱱᱟᱜ ᱠᱟᱹᱢᱤ ᱞᱟᱸᱜᱟ ᱟᱹᱲᱤᱥ ᱞᱟᱜᱟᱭ ᱞᱟᱹᱜᱤᱫ ᱛᱮ ᱥᱤᱸᱜᱟᱹᱲ ᱚᱠᱛᱚ ᱨᱮ ᱞᱟᱜᱽᱬᱮ ᱵᱚ ᱥᱮᱨᱮᱧᱟ᱾ ᱚᱱᱠᱟ ᱜᱮ ᱯᱚᱨᱚᱵᱽ ᱯᱩᱱᱟᱹᱭ ᱟᱨ ᱵᱚᱸᱜᱟ ᱵᱩᱨᱩ ᱠᱚ ᱡᱚᱦᱚᱜ ᱦᱚᱸ ᱢᱩᱪᱟᱹᱫ ᱨᱮ ᱨᱟᱹᱥᱠᱟᱹ ᱛᱮ ᱞᱟᱜᱽᱬᱮ ᱠᱚ ᱮᱱᱮᱡ ᱥᱮᱨᱮᱧ ᱜᱮᱭᱟ᱾ ᱱᱤᱛᱚᱜ ᱫᱚᱵᱚᱱ ᱵᱟᱰᱟᱭᱟ ᱫᱷᱚᱨᱚᱢ ᱞᱟᱜᱽᱬᱮ᱾ ᱫᱷᱚᱨᱚᱢ ᱞᱟᱜᱽᱬᱮ ᱫᱚ ᱚᱠᱛᱚ ᱡᱟᱹᱱᱤᱡ ᱜᱮ ᱫᱷᱚᱨᱚᱢ ᱟᱠᱷᱲᱟ ᱨᱮᱵᱚ ᱮᱱᱮᱡ ᱥᱮᱨᱮᱧᱟ᱾ ᱚᱠᱛᱚ ᱡᱟᱹᱱᱤᱡ ᱥᱮᱨᱢᱟ ᱡᱟᱹᱲᱤ ᱠᱚ ᱵᱟᱝ ᱦᱩᱭ ᱞᱮᱱᱠᱷᱟᱱ ᱟᱛᱳ ᱴᱚᱞᱟ ᱦᱚᱲᱟᱜ ᱦᱩᱠᱩᱢ ᱛᱮ ᱵᱟᱨᱭᱟ ᱰᱟᱺᱜᱩᱣᱟᱹ ᱠᱩᱲᱤ ᱜᱤᱫᱽᱨᱟᱹ ᱱᱤᱨᱵᱟᱨ ᱛᱮ ᱚᱱᱟ ᱛᱟᱞᱟ ᱠᱩᱞᱦᱤ ᱫᱷᱚᱨᱚᱢ ᱟᱠᱷᱲᱟ ᱨᱮ ᱜᱮᱡ ᱜᱩᱨᱤᱡ ᱚᱪᱚ ᱠᱤᱱᱟ ᱟᱨ ᱯᱮ ᱥᱤᱧ ᱯᱮ ᱧᱤᱫᱟᱹ ᱞᱟᱜᱽᱬᱮ ᱠᱚ ᱮᱱᱮᱡ ᱥᱮᱨᱮᱧᱟ᱾ ᱠᱷᱟᱱ ᱜᱮ ᱥᱮᱨᱢᱟ ᱡᱟᱹᱲᱤ ᱦᱩᱭᱩᱜᱼᱟ᱾ ᱪᱷᱩᱛᱠᱟᱹ ᱦᱚᱲ ᱯᱟᱱᱟᱦᱤ ᱦᱚᱨᱚᱜ ᱠᱟᱛᱮ ᱮᱱᱮᱡ ᱟᱨ ᱠᱩᱲᱤ ᱦᱚᱯᱚᱱ ᱴᱷᱮᱱ ᱮᱱᱮᱡ ᱥᱟᱵᱚᱜ, ᱪᱩᱴᱤ ᱧᱩᱧᱩ ᱛᱩᱞᱩᱡ, ᱛᱩᱢᱫᱟᱜ ᱨᱩ, ᱦᱟᱺᱰᱤ ᱯᱟᱹᱨᱣᱟᱹ ᱱᱤᱥᱟᱹ ᱠᱟᱛᱮ ᱟᱨ ᱪᱚᱯᱚᱞ ᱠᱟᱛᱮ ᱟᱠᱷᱲᱟ ᱵᱚᱞᱚᱱ ᱦᱚᱸ ᱢᱟᱱᱟ ᱜᱮᱭᱟ᱾ ᱞᱟᱜᱽᱬᱮ ᱮᱱᱮᱡ ᱥᱮᱨᱮᱧ ᱦᱚᱸ ᱟᱵᱚ ᱥᱟᱶᱛᱟ ᱨᱮᱱᱟᱜ ᱢᱤᱫ ᱞᱟᱠᱪᱟᱨ ᱮᱱᱮᱡ ᱥᱮᱨᱮᱧ ᱠᱟᱱ ᱜᱮᱭᱟ, ᱡᱟᱦᱟᱸ ᱫᱚ ᱵᱮᱫᱩᱨᱤᱵ ᱨᱮ ᱞᱮᱠᱷᱟᱜ ᱠᱟᱱᱟ᱾ ᱨᱟᱹᱲ ᱞᱮᱠᱟᱛᱮ ᱞᱟᱜᱽᱬᱮ ᱥᱮᱨᱮᱧ ᱫᱚ ᱛᱤᱢᱤᱱ ᱨᱮ ᱦᱟᱹᱴᱤᱧ ᱟᱠᱟᱱᱟ᱾ ᱚᱱᱟ ᱠᱚᱫᱚ ᱦᱩᱭᱩᱜ ᱠᱟᱱᱟ ᱥᱮᱫᱟᱭ ᱞᱟᱜᱽᱬᱮ ᱥᱮᱨᱮᱧ, ᱫᱚᱥᱟᱨ ᱨᱮ ᱱᱟᱦᱟᱜ ᱞᱟᱜᱽᱬᱮ ᱥᱮᱨᱮᱧ, ᱛᱮᱥᱟᱨ ᱨᱮ ᱯᱟᱛᱟ ᱞᱟᱜᱽᱬᱮ ᱥᱮᱨᱮᱧ, ᱯᱩᱱᱟᱜ ᱨᱮ ᱡᱷᱤᱠᱟᱹ ᱞᱟᱜᱽᱬᱮ ᱥᱮᱨᱮᱧ, ᱢᱚᱬᱮᱭᱟᱜ ᱨᱮ ᱴᱩᱦᱨᱩ ᱞᱟᱜᱽᱬᱮ ᱥᱮᱨᱮᱧ, ᱛᱩᱨᱩᱭᱟᱜ ᱨᱮ ᱫᱚᱝ ᱞᱟᱜᱽᱬᱮ ᱥᱮᱨᱮᱧ, ᱮᱭᱟᱭᱟᱜ ᱨᱮ ᱥᱤᱠᱟᱹᱨᱤᱭᱟᱹ ᱞᱟᱜᱽᱬᱮ ᱥᱮᱨᱮᱧ ᱟᱨ ᱤᱨᱟᱹᱞᱟᱜ ᱨᱮᱫᱚ ᱥᱚᱡᱷᱮ ᱞᱟᱜᱽᱬᱮ ᱥᱮᱨᱮᱧ᱾ ᱛᱟᱦᱞᱮ ᱨᱟᱹᱲ ᱞᱮᱠᱟᱛᱮ ᱞᱟᱜᱽᱬᱮ ᱥᱮᱨᱮᱧ ᱫᱚ ᱤᱨᱟᱹᱞ ᱛᱷᱟᱠ ᱨᱮᱵᱚᱱ ᱧᱟᱢ ᱠᱮᱫᱟ᱾ ᱢᱟ ᱮᱱᱠᱷᱟᱱ ᱫᱚ ᱥᱟᱱᱟᱢ ᱠᱚᱜᱮ ᱡᱚᱦᱟᱨ᱾